ᱛᱮᱦᱮᱧ ᱫᱚ ᱛᱤᱱᱟᱹᱝ ᱜᱟᱱ ᱥᱟᱱᱛᱟᱲᱤ ᱠᱷᱚᱱ ᱤᱝᱞᱤᱥ ᱟᱨ ᱤᱝᱞᱤᱥ ᱠᱷᱚᱱ ᱥᱟᱱᱛᱟᱲᱤ ᱵᱚᱱ ᱪᱮᱫᱚᱜᱼᱟ᱾ ᱱᱚᱰᱮ ᱮᱛᱚᱦᱚᱵ ᱨᱮᱵᱚᱱ ᱧᱮᱞᱟ, ᱱᱚᱣᱟ ᱫᱚ ᱦᱩᱭᱩᱜ ᱠᱟᱱᱟ, ᱟᱢ ᱫᱚ ᱪᱮᱫ ᱮᱢ ᱪᱤᱠᱟᱹᱭᱟ? What do you do? ᱪᱮᱫ ᱦᱚᱸ ᱠᱷᱟᱥ ᱫᱚ ᱵᱟᱝᱟ᱾ Nothing special. ᱤᱧ ᱫᱚ ᱟᱢᱤᱧ ᱟᱹᱲᱤᱥ ᱟᱠᱟᱣᱟᱫ ᱢᱮᱭᱟ᱾ I am angry with you. ᱤᱧ ᱫᱚ ᱡᱟᱹᱯᱤᱫ ᱥᱟᱱᱟᱧ ᱠᱟᱱᱟ᱾ I am feeling sleepy. ᱤᱧ ᱫᱚ ᱵᱟᱦᱨᱮᱧ ᱪᱟᱞᱟᱜᱼᱟ᱾ I want to go out. ᱤᱧ ᱢᱟᱲᱟᱝ ᱥᱮᱱ ᱚᱪᱚᱣᱟᱹᱧ ᱢᱮ᱾ Let me go first. ᱫᱟᱭᱟ ᱠᱟᱛᱮ ᱛᱟᱺᱜᱤ ᱢᱮ᱾ Please wait. ᱱᱤᱛᱚᱜ ᱫᱚ ᱪᱮᱫ ᱪᱤᱠᱟᱹ ᱦᱩᱭᱩᱜᱼᱟ? What to do now? ᱤᱧ ᱫᱚ ᱪᱮᱫ ᱦᱚᱸ ᱵᱟᱹᱧ ᱠᱷᱚᱡᱽ ᱠᱟᱱᱟ᱾ I don't want anything. ᱥᱚᱱᱛᱚᱨ ᱛᱟᱦᱮᱱ ᱢᱮ᱾ Be careful. ᱪᱮᱫ ᱟᱢᱮᱢ ᱵᱟᱰᱟᱭᱟ? Do you know? ᱟᱞᱚᱢ ᱨᱮᱦᱲᱟᱜᱼᱟ᱾ Don't insist. ᱵᱟᱹᱭ ᱵᱟᱹᱭ ᱛᱟᱲᱟᱢ ᱢᱮ᱾ Walk slowly. ᱟᱢᱮᱢ ᱠᱟᱹᱢᱤ ᱫᱟᱲᱮᱭᱟᱜᱼᱟ᱾ You can do. ᱨᱟᱹᱥᱠᱟᱹ ᱨᱮ ᱛᱟᱦᱮᱱ ᱢᱮ᱾ Be happy. ᱟᱢ ᱫᱚᱢ ᱱᱤᱨᱢᱟᱭᱟ ᱜᱮᱭᱟ᱾ You are selfish. ᱱᱚᱣᱟ ᱫᱚ ᱫᱚᱦᱲᱟ ᱟᱞᱚᱢ ᱠᱟᱹᱢᱤᱭᱟ᱾ Don't do it again. ᱤᱧ ᱫᱚ ᱵᱟᱛᱷᱨᱩᱢᱤᱧ ᱪᱟᱞᱟᱜᱼᱟ᱾ I want to go to the bathroom. ᱤᱧ ᱫᱚ ᱚᱲᱟᱜ ᱨᱮᱜᱮ᱾ I am at home. ᱪᱮᱫ ᱤᱧ ᱨᱚᱲᱟ? What to speak? ᱡᱟᱦᱟᱸ ᱞᱮᱠᱟ ᱟᱢᱮᱢ ᱠᱷᱚᱡᱚᱜ ᱠᱟᱱᱟ᱾ As you wish. ᱵᱟᱦᱨᱮ ᱨᱮ ᱨᱮᱭᱟᱲ ᱜᱮᱭᱟ᱾ It is cold outside. ᱱᱚᱣᱟ ᱫᱚ ᱟᱹᱰᱤ ᱞᱟᱹᱠᱛᱤᱭᱟᱱᱟᱜ ᱠᱟᱱᱟ᱾ It is very important. ᱞᱚᱜᱚᱱ ᱦᱤᱡᱩᱜ ᱢᱮ᱾ Come quickly. ᱤᱧ ᱫᱚ ᱤᱧᱟᱹᱜ ᱦᱚᱨ ᱨᱮ ᱢᱤᱱᱟᱹᱧᱟ᱾ I am on my way. ᱟᱢᱟᱜ ᱠᱟᱹᱢᱤ ᱠᱟᱹᱢᱤ ᱢᱮ᱾ Mind your business. ᱪᱮᱫ ᱟᱢ ᱫᱚ ᱤᱧᱮᱢ ᱟᱹᱲᱤᱥ ᱟᱠᱟᱣᱟᱫᱤᱧᱟ? Are you upset with me? ᱤᱧ ᱫᱩᱧ ᱵᱷᱚᱲᱚᱠᱮᱫ ᱛᱟᱦᱮᱸᱫ᱾ I was just joking. ᱥᱟᱹᱨᱤ ᱠᱟᱛᱷᱟ ᱞᱟᱹᱭ ᱢᱮ᱾ Tell the truth. ᱤᱧᱤᱧ ᱢᱮᱱᱟ, I say. ᱤᱧᱤᱧ ᱢᱮᱱ ᱞᱮᱜᱼᱟ, I said. ᱤᱧᱤᱧ ᱢᱮᱱᱟ, I will say. ᱟᱢ ᱫᱚ ᱚᱠᱟᱨᱮ? Where are you? ᱤᱧ ᱯᱟᱹᱛᱭᱟᱹᱣᱟᱹᱧ ᱢᱮ᱾ Believe me. ᱰᱷᱮᱨ ᱛᱮᱫ ᱜᱮ᱾ This is too much. ᱤᱧ ᱫᱚ ᱛᱤᱱ ᱨᱤᱧ ᱢᱮᱱ ᱠᱮᱜᱼᱟ? When did I say? ᱡᱟᱦᱟᱱᱟᱜ ᱜᱮ ᱠᱟᱹᱢᱤ ᱢᱮ᱾ Do some work. ᱩᱱᱤ ᱫᱚ ᱚᱲᱟᱜ ᱨᱮ ᱵᱟᱹᱱᱩᱜ ᱮᱭᱟ᱾ He is not at home. ᱟᱢ ᱫᱚ ᱪᱮᱫ ᱞᱮᱠᱟᱨᱮᱢ ᱵᱟᱰᱟᱭᱟ? How do you know? ᱱᱤᱛ ᱫᱚ ᱤᱧᱤᱧ ᱵᱷᱤᱲ ᱜᱮᱭᱟ᱾ I am busy right now. ᱱᱚᱣᱟ ᱫᱚ ᱟᱢ ᱞᱟᱹᱜᱤᱫ᱾ This is for you. ᱱᱚᱣᱟ ᱫᱚ ᱚᱦᱚᱣᱟᱱ ᱜᱮᱭᱟ᱾ It is impossible. ᱯᱟᱜᱽᱞᱟ ᱜᱮᱭᱟᱢ ᱥᱮ? Are you crazy? ᱩᱱᱤ ᱫᱚ ᱱᱤᱛ ᱦᱚᱸᱭ ᱨᱟᱹᱜᱤ ᱜᱮᱭᱟ᱾ He is still angry. ᱱᱤᱱᱟᱹᱝ ᱜᱮ ᱤᱧ ᱞᱟᱹᱜᱤᱫ ᱰᱷᱮᱨᱟ᱾ That's enough for me. ᱥᱟᱹᱨᱤᱛᱮ ᱩᱱᱤ ᱫᱚ ᱪᱮᱫ ᱮ ᱢᱮᱱ ᱞᱮᱜᱼᱟ? What did she actually say? ᱟᱢ ᱫᱚ ᱵᱟᱝ ᱵᱮᱡᱟᱨ ᱥᱟᱱᱟᱧ ᱠᱟᱱᱟ᱾ I don't want to bother you. ᱤᱧ ᱥᱮᱫ ᱠᱚᱭᱚᱜ ᱢᱮ᱾ Look at me. ᱤᱧᱟᱜ ᱠᱟᱛᱷᱟ ᱟᱸᱡᱚᱢ ᱢᱮ᱾ Listen to me.